ᱫᱟᱜ ᱡᱟᱹᱯᱩᱫ ᱛᱮ ᱱᱚᱜᱼᱚ ᱱᱚᱝᱠᱟ ᱚᱵᱚᱥᱛᱟ ᱯᱮ ᱧᱮᱞ ᱫᱟᱲᱮᱭᱟᱜ ᱠᱟᱱ ᱜᱮᱭᱟ ᱟᱞᱮᱭᱟᱜ ᱵᱟᱹᱫᱽ ᱠᱚ᱾ ᱱᱚᱣᱟ ᱫᱚ ᱱᱟᱦᱟᱜ ᱟᱞᱮᱭᱟᱜ ᱫᱷᱚᱫᱨᱟ ᱠᱮᱫᱟᱨ᱾ ᱟᱨ ᱵᱤᱡᱽᱱᱮᱥ ᱠᱚ ᱛᱟᱡᱟ ᱜᱮ ᱪᱟᱹᱞᱩ ᱠᱟᱱᱟ ᱛᱚ ᱱᱚᱣᱟ ᱫᱟᱜ ᱡᱟᱹᱯᱩᱫ ᱨᱮ? ᱛᱟᱡᱟ ᱜᱮ ᱯᱩᱨᱟᱹ ᱠᱷᱟᱛᱨᱟ ᱪᱟᱹᱞᱩ ᱠᱟᱱᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱟᱞᱮ ᱥᱮᱫᱟᱜ ᱫᱤᱥᱚᱢ ᱫᱩᱱᱤᱭᱟᱹ ᱫᱚ ᱛᱟᱵᱚᱱ ᱠᱷᱟᱨᱟᱯ ᱫᱷᱟᱨᱟ ᱜᱮ ᱵᱩᱡᱷᱟᱹᱜ ᱠᱟᱱᱟ, ᱯᱩᱨᱟᱹ ᱥᱮᱨᱢᱟ ᱡᱟᱹᱲᱤ ᱫᱟᱜ ᱛᱮ ᱢᱟᱱᱮ ᱟᱥᱟᱲ ᱫᱤᱱ ᱡᱟᱹᱯᱩᱫ ᱞᱮᱠᱟ ᱵᱩᱡᱷᱟᱹᱣ ᱜᱚᱫᱚᱜ ᱠᱟᱱᱟ᱾ ᱟᱨ ᱟᱯᱮ ᱥᱮᱫ ᱦᱚᱸ ᱯᱟᱞᱮᱫ ᱱᱚᱝᱠᱟ ᱜᱮ ᱟᱥᱟᱲ ᱫᱤᱱ ᱡᱟᱹᱯᱩᱫ ᱞᱮᱠᱟ ᱵᱩᱡᱷᱟᱹᱜ ᱠᱟᱱᱟ, ᱪᱮᱫᱟᱜ ᱥᱮ ᱱᱤᱭᱩᱡᱽ ᱯᱷᱤᱭᱩᱡᱽ ᱠᱚᱨᱮ ᱧᱮᱞ ᱵᱟᱲᱟ ᱦᱩᱭᱩᱜ ᱠᱟᱱ ᱜᱮᱭᱟ ᱱᱟᱦᱟᱜ᱾ ᱟᱫᱚ ᱚᱱᱮ ᱚᱱᱠᱟ ᱛᱟᱵᱚᱱ, ᱚᱱᱟ ᱦᱤᱥᱟᱹᱵ ᱛᱮ ᱦᱩᱲᱩ ᱤᱨᱚᱜ ᱠᱚᱫᱚ ᱯᱩᱨᱟᱹ ᱯᱳᱥᱴᱯᱳᱱ ᱟᱠᱟᱱᱟ᱾ ᱦᱚᱞᱟ ᱠᱷᱚᱱᱟᱜ ᱮ ᱫᱟᱜᱮᱜᱼᱟ ᱛᱟᱵᱚᱱ ᱠᱚᱰᱨᱟ ᱟᱞᱮ ᱥᱮᱫ ᱫᱚ᱾ ᱦᱚᱞᱟ ᱵᱩᱫᱷᱵᱟᱨ ᱠᱟᱱᱟ, ᱛᱮᱦᱮᱧ ᱜᱩᱨᱩᱵᱟᱨ ᱠᱟᱱᱟ᱾ ᱟᱫᱚ ᱦᱚᱞᱟ ᱠᱷᱚᱱᱟᱜ ᱮᱦᱚᱵ ᱟᱠᱟᱫᱼᱟ, ᱟᱫᱚ ᱛᱮᱦᱮᱧ ᱢᱟ ᱱᱟᱦᱟᱜ ᱧᱩᱨᱮᱫ ᱜᱮᱭᱟ᱾ ᱱᱤᱛᱚᱜ ᱦᱚᱸ 10 ᱵᱟᱡᱮ ᱴᱟᱭᱤᱢ ᱮ ᱥᱟᱰᱮ ᱠᱟᱱᱟ, ᱞᱟᱹᱠᱛᱤ ᱯᱟᱲᱟᱜ ᱛᱮᱦᱮᱧ ᱜᱚᱴᱟ ᱥᱤᱧ ᱦᱚᱸᱭ ᱧᱩᱨᱮᱜᱼᱟ ᱪᱮ ᱪᱮᱫ ᱞᱮᱠᱟ ᱮᱱᱛᱮ, ᱚᱱᱟ ᱢᱟ ᱪᱟᱸᱫᱚ ᱵᱚᱸᱜᱟ ᱜᱮ ᱱᱟᱦᱟᱜ ᱮ ᱵᱟᱰᱟᱭᱟ᱾ ᱟᱫᱚ ᱞᱟᱹᱠᱛᱤ ᱯᱟᱲᱟᱜᱼᱟ ᱱᱚᱝᱠᱟ ᱜᱮ ᱫᱟᱜ ᱮ ᱧᱩᱨ ᱠᱷᱟᱱ ᱱᱟᱦᱟᱜ ᱡᱟᱦᱟᱸ ᱛᱤᱱᱟᱹᱜ ᱦᱩᱲᱩ ᱠᱚ ᱦᱩᱭ ᱟᱠᱟᱱᱟ ᱚᱱᱟ ᱵᱟᱹᱫᱽ ᱠᱚᱨᱮ ᱫᱟᱜ ᱠᱚ ᱯᱮᱨᱮᱡᱚᱜᱼᱟ, ᱞᱟᱹᱠᱛᱤ ᱯᱟᱲᱟᱜᱼᱟ ᱠᱟᱰᱷᱟᱱᱟᱞᱮ ᱟᱨ ᱠᱤᱪᱷᱩ ᱫᱤᱱ ᱯᱚᱨᱮ ᱠᱷᱟᱱ ᱫᱚ᱾ ᱠᱚᱰᱨᱟ ᱱᱚᱛᱮ ᱫᱚ ᱧᱩᱨᱮᱜᱼᱟ ᱛᱟᱵᱚᱱ, ᱟᱹᱰᱤ ᱢᱩᱥᱠᱤᱞ ᱜᱮᱢ ᱵᱩᱡᱷᱟᱹᱣᱟ, ᱪᱟᱹᱥᱤ ᱦᱚᱯᱚᱱ ᱟᱹᱰᱤ ᱡᱟᱞᱟ ᱨᱮ᱾ ᱟᱨ ᱱᱤᱛᱚᱜ ᱫᱚ ᱛᱷᱤᱨ ᱧᱚᱜ ᱠᱟᱜᱼᱟ, ᱯᱩᱨᱟᱹ ᱫᱟᱜ ᱠᱚᱫᱚ ᱯᱩᱨᱟᱹ ᱨᱟᱪᱟ ᱠᱚᱨᱮ ᱰᱟᱵᱽᱨᱟ ᱞᱮᱱᱟ ᱛᱟᱦᱮᱸᱫ᱾ ᱟᱨ ᱮ ᱵᱟ, ᱛᱮᱦᱮᱧ ᱫᱚ ᱪᱮᱫ ᱞᱮᱠᱟ ᱦᱩᱲᱩ ᱤᱨᱚᱜ ᱵᱚ ᱥᱮᱱᱚᱜᱼᱟ ᱪᱮ? ᱦᱮᱸ? ᱚ, ᱢᱩᱞᱤᱭᱟᱹ ᱦᱮᱡ ᱮᱱᱟ᱾ ᱪᱮᱫ ᱞᱮᱠᱟ ᱥᱮᱴᱮᱨ ᱮᱱᱟᱢ? ᱟᱹᱰᱤ ᱟᱬᱜᱟᱛ ᱨᱮ᱾ ᱦᱮᱸ? ᱫᱮᱞᱟ ᱛᱚᱵᱮ ᱫᱮᱞᱟ᱾ ᱟᱢ ᱜᱮᱞᱮ ᱛᱟᱺᱜᱤ ᱟᱠᱟᱫ ᱢᱮᱭᱟ ᱦᱩᱲᱩ ᱤᱨᱚᱜ᱾ ᱟᱨ ᱤᱧᱟᱹᱜ ᱠᱚ ᱤᱨ ᱛᱚᱨᱟ ᱜᱚᱫ ᱠᱟᱜᱼᱟ᱾ ᱡᱚᱛᱚᱣᱟᱜ ᱜᱮ ᱯᱟᱹᱨᱤ ᱯᱟᱹᱨᱤ᱾ ᱦᱳᱭ, ᱯᱟᱹᱨᱤ ᱯᱟᱹᱨᱤ᱾ ᱦᱳᱭ ᱛᱚ᱾ ᱟᱫᱚ ᱪᱟᱸᱫᱚ ᱵᱚᱸᱜᱟ ᱜᱮ ᱤᱨ ᱦᱚᱪᱚ ᱵᱚᱱᱟ ᱪᱮ ᱵᱟᱝ ᱮᱱᱛᱮ? ᱚᱱᱟ ᱜᱮᱛᱚ ᱥᱟᱵ ᱨᱩᱣᱟᱹᱲ ᱫᱟᱲᱮᱭᱟᱵᱚ ᱵᱟᱠᱷᱟᱱ᱾ ᱵᱟᱠᱷᱟᱱ ᱵᱚ ᱠᱟᱰᱷᱟᱱᱟᱹᱧ ᱢᱮᱱᱮᱫᱼᱟ ᱤᱧ ᱢᱟ, ᱵᱟᱹᱫᱽ ᱠᱚᱨᱮ ᱫᱟᱜ ᱠᱚ ᱯᱮᱨᱮᱡ᱾ ᱦᱳᱭ, ᱟᱨᱦᱚᱸ ᱵᱚ ᱫᱚᱦᱚ ᱠᱟᱜᱼᱟ᱾ ᱦᱳᱭ ᱛᱚ᱾ ᱟᱨ ᱪᱮᱫ ᱞᱮᱠᱟ ᱟᱹᱰᱤ ᱥᱮᱛᱟᱜ ᱥᱮᱛᱟᱜ ᱨᱮ ᱦᱤᱨᱤᱢ ᱦᱮᱡ ᱮᱱ ᱫᱚ? ᱦᱳᱭ, ᱦᱤᱨᱤᱧ ᱦᱮᱡ ᱜᱚᱫ ᱟᱠᱟᱱᱟ᱾ ᱪᱮᱫ ᱞᱟᱹᱠᱛᱤ ᱠᱚ ᱞᱟᱹᱭᱟᱹᱧ ᱢᱮ᱾ ᱞᱟᱹᱠᱛᱤ ᱠᱚᱫᱚ ᱪᱮᱫ ᱠᱚ ᱱᱟᱦᱟᱜ, ᱪᱮᱫ ᱠᱚᱯᱮ ᱩᱛᱩ ᱵᱟᱲᱟᱭᱮᱫᱼᱟ? ᱚ, ᱩᱛᱩ ᱠᱚ ᱠᱚᱭᱮᱢ ᱦᱮᱡ ᱟᱠᱟᱱᱟ? ᱦᱳᱭ, ᱩᱛᱩ ᱠᱚ ᱠᱚᱭᱮᱢ ᱦᱮᱡ ᱟᱠᱟᱱᱟ᱾ ᱟᱪᱪᱷᱟ, ᱴᱷᱤᱠ ᱜᱮᱭᱟ᱾ ᱤᱭᱟᱹ, ᱪᱮᱫ ᱮᱢ ᱩᱛᱩ ᱜᱚᱫᱮᱜᱼᱟ ᱛᱚᱵᱮ? ᱩᱛᱩ ᱫᱚᱧ ᱤᱥᱤᱱ ᱟᱠᱟᱫ, ᱟᱹᱞᱩᱧ ᱵᱷᱟᱡᱟ ᱧᱚᱜᱮᱜᱼᱟ᱾ ᱚ, ᱟᱹᱞᱩᱢ ᱵᱷᱟᱡᱟ ᱧᱚᱜᱮᱜᱼᱟ? ᱛᱮᱦᱮᱧ ᱯᱟᱠᱚ ᱠᱚᱨᱮ ᱫᱚ ᱦᱩᱱᱟᱹᱝ ᱡᱤᱞ ᱠᱚ ᱦᱩᱱᱟᱹᱝ ᱡᱚᱢ ᱠᱷᱟᱱ ᱪᱮᱦᱨᱟ ᱫᱷᱟᱨᱟ ᱵᱩᱡᱷᱟᱹᱜᱼᱟ ᱵᱟᱪᱮ? ᱦᱮᱸ᱾ ᱪᱮᱦᱨᱟ ᱴᱮᱱᱴᱚ ᱵᱤᱞᱟᱹᱛᱤ? ᱚᱱᱟ ᱫᱚ ᱵᱟᱝᱟ, ᱴᱮᱱᱴᱚ ᱵᱤᱞᱟᱹᱛᱤ ᱫᱚ ᱟᱵᱚ ᱫᱚ᱾ ᱟᱫᱚ ᱚᱠᱟ ᱥᱮᱫᱟᱜ? ᱟᱵᱚ ᱫᱚ ᱚᱱᱮ ᱪᱷᱚᱠᱚ ᱥᱮᱫᱟᱜ᱾ ᱪᱷᱚᱠᱚ ᱥᱮᱫᱟᱜ ᱜᱮ, ᱟᱪᱪᱷᱟ᱾ ᱦᱮᱸ ᱵᱟ, ᱪᱮᱫ ᱞᱮᱠᱟ ᱫᱟᱠᱟ ᱠᱚᱢ ᱡᱚᱢ ᱠᱮᱜᱼᱟ? ᱦᱚᱸ, ᱫᱟᱠᱟ ᱛᱚ ᱟᱨ ᱡᱚᱢ ᱪᱮᱫ ᱞᱮᱠᱟ ᱛᱮᱦᱮᱧ ᱦᱩᱲᱩ ᱤᱨᱚᱜ ᱫᱚ? ᱦᱩᱲᱩ ᱫᱟᱜᱮᱜᱼᱟ ᱥᱮ, ᱚᱱᱟ ᱪᱟᱞᱟᱜ ᱦᱩᱭᱩᱜᱼᱟ ᱦᱟᱸᱜ ᱵᱟᱹᱫᱽ ᱥᱮᱫ᱾ ᱵᱟᱹᱫᱽ ᱥᱮᱫ? ᱦᱳᱭ᱾ ᱦᱟᱹᱠᱩ ᱜᱚᱡ? ᱦᱳᱭ, ᱦᱟᱹᱠᱩ ᱜᱚᱡ᱾ ᱴᱚᱨᱚᱰᱟᱝ ᱠᱚ ᱚᱰᱟᱣᱟ ᱪᱮ? ᱦᱳᱭ᱾ ᱟᱨ ᱱᱚᱣᱟ ᱡᱟᱹᱯᱩᱫ ᱨᱮ ᱪᱮᱫ ᱮᱢ ᱪᱤᱠᱟᱹᱭᱟ? ᱦᱟᱹᱠᱩ ᱜᱚᱡ ᱜᱮ ᱮᱱᱛᱮ, ᱚᱱᱟ ᱵᱟᱹᱫᱽ ᱠᱚᱨᱮ ᱡᱟᱦᱟᱸ ᱛᱤᱱᱟᱹᱜ ᱦᱟᱹᱠᱩ ᱠᱚ ᱥᱟᱨᱮᱡ ᱟᱠᱟᱱᱟ, ᱚᱱᱟ ᱫᱟᱜ ᱛᱮ ᱯᱟᱞᱮᱫ ᱮ ᱵᱚᱦᱮᱞ ᱚᱰᱚᱠᱮᱫ ᱠᱷᱟᱱ ᱴᱚᱨᱚᱰᱟᱝ ᱠᱚ ᱤᱫᱤ ᱦᱩᱭᱩᱜᱼᱟ ᱛᱟᱵᱚᱱ᱾ ᱟᱨ ᱟᱞᱮ ᱥᱮᱫ ᱢᱟ ᱚᱱᱮ ᱚᱱᱠᱟ ᱯᱟᱜᱚ ᱠᱚᱢᱟ ᱫᱤᱥᱚᱢ ᱫᱩᱱᱤᱭᱟᱹ ᱜᱚᱴᱟ ᱜᱮ ᱱᱚᱝᱠᱟ ᱜᱮ ᱯᱟᱞᱮᱫ᱾ ᱟᱨ ᱛᱮᱦᱮᱧᱟᱜ ᱟᱭᱴᱮᱢ ᱦᱚᱸ ᱛᱟᱵᱚᱱ ᱥᱮᱴᱮᱨ ᱮᱱᱟ᱾ ᱱᱚᱣᱟ ᱫᱚ ᱞᱚᱞᱚ ᱢᱟᱹᱰᱤ ᱫᱟᱠᱟ, ᱱᱚᱣᱟ ᱫᱚ ᱢᱩᱞᱟᱹ ᱟᱲᱟᱜ ᱵᱤᱞᱟᱹᱛᱤ, ᱟᱨ ᱱᱚᱣᱟ ᱫᱚ ᱟᱹᱞᱩ ᱟᱨ ᱪᱷᱳᱞᱟ᱾ ᱟᱨ ᱛᱮᱦᱮᱧ ᱢᱳᱥᱚᱢ ᱯᱟᱜᱚ ᱨᱮ ᱛᱮᱦᱮᱧᱟᱜ ᱟᱭᱴᱮᱢ ᱱᱤᱠᱟᱹ ᱫᱷᱟᱨᱟ ᱜᱮ᱾ ᱟᱨ ᱫᱟᱜ ᱡᱟᱹᱯᱩᱫ ᱨᱮ ᱛᱟᱵᱚᱱ ᱱᱚᱜᱼᱚᱭ ᱱᱚᱝᱠᱟ ᱟᱞᱮ ᱠᱩᱞᱦᱤ ᱠᱚᱫᱚ ᱧᱮᱞᱚᱜ ᱠᱟᱱᱟ᱾ ᱟᱨ ᱥᱮᱨᱢᱟ ᱢᱟ ᱯᱩᱨᱟᱹ ᱠᱚᱰᱨᱟ ᱜᱮ ᱨᱤᱢᱤᱞ ᱟᱠᱟᱫᱼᱟ, ᱯᱷᱟᱫᱟᱭ ᱞᱮᱠᱟ ᱵᱟᱭ ᱵᱩᱡᱷᱟᱹᱜ ᱠᱟᱱᱟ᱾ ᱟᱨ ᱫᱟᱜ ᱡᱟᱹᱯᱩᱫ ᱨᱮᱫᱚ ᱚᱲᱟᱜ ᱠᱚᱫᱚ ᱛᱟᱵᱚᱱ ᱱᱚᱜᱼᱚ ᱱᱚᱝᱠᱟ ᱵᱩᱥᱩᱵ ᱚᱲᱟᱜ, ᱟᱨ ᱡᱟᱹᱥᱛᱤ ᱫᱷᱟᱨᱟ ᱫᱟᱜ ᱮ ᱧᱩᱨ ᱟᱠᱟᱫ ᱠᱷᱟᱱ ᱡᱚᱨᱚ ᱞᱮᱯᱲᱟᱜᱼᱟ, ᱟᱹᱰᱤ ᱢᱩᱥᱠᱤᱞᱮᱢ ᱵᱩᱡᱷᱟᱹᱣᱟ᱾ ᱟᱨ ᱠᱤᱪᱷᱩ ᱫᱤᱱ ᱠᱷᱚᱱᱟᱜ ᱱᱟᱦᱟᱜ ᱞᱮ ᱥᱩᱵᱤᱫᱷᱟ ᱧᱚᱜ ᱠᱟᱱᱟ ᱛᱟᱵᱚᱱ᱾ ᱱᱚᱣᱟ ᱫᱟᱜ ᱯᱟᱭᱤᱯ ᱠᱚ ᱚᱲᱟᱜ ᱯᱤᱪᱷᱤ ᱠᱚ ᱡᱚᱜᱟᱣ ᱧᱚᱜ ᱟᱠᱟᱫ ᱞᱮᱭᱟ᱾ ᱟᱫᱚ ᱱᱤᱛᱚᱜ ᱫᱟᱜ ᱵᱟᱭ ᱚᱰᱚᱠᱚᱜ ᱠᱟᱱᱟ, ᱱᱚᱣᱟ ᱫᱚ ᱴᱟᱭᱤᱢ ᱵᱟᱭ ᱴᱟᱭᱤᱢ ᱜᱮ ᱚᱰᱚᱠᱚᱜᱼᱟ ᱛᱟᱵᱚᱱ᱾ ᱟᱨ ᱱᱚᱜᱼᱚᱭ ᱱᱚᱝᱠᱟ ᱟᱹᱰᱤ ᱢᱩᱥᱠᱤᱞ ᱜᱮ, ᱫᱟᱜ ᱡᱟᱹᱯᱩᱫ ᱛᱮ ᱟᱹᱰᱤ ᱢᱩᱥᱠᱤᱞ ᱪᱟᱹᱥᱤ ᱦᱚᱯᱚᱱ ᱠᱚᱫᱚ᱾ ᱟᱨ ᱛᱟᱵᱚᱱ ᱪᱮᱫ ᱤᱧ ᱢᱮᱱᱟ, ᱛᱮᱦᱮᱧᱟᱜ ᱥᱤᱱ ᱢᱟ ᱛᱟᱵᱚᱱ ᱯᱷᱟᱫᱟᱭ ᱞᱮᱠᱟ ᱵᱟᱭ ᱵᱩᱡᱷᱟᱹᱜ ᱠᱟᱱᱟ᱾ ᱠᱚᱰᱨᱟ ᱜᱮ ᱨᱤᱢᱤᱞ ᱟᱠᱟᱫ, ᱨᱤᱢᱤᱞ ᱢᱟ ᱛᱩᱦᱩ ᱥᱮᱨᱢᱟ ᱨᱮᱢᱟ ᱡᱟᱹᱥᱛᱤᱜ ᱠᱟᱱ ᱞᱮᱠᱟᱧ ᱵᱩᱡᱷᱟᱹᱣᱮᱫᱼᱟ ᱛᱟᱵᱚᱱ᱾ ᱟᱨ ᱵᱟᱨ ᱯᱮ ᱫᱤᱱ ᱵᱷᱤᱛᱟᱹᱨ ᱛᱮ ᱡᱩᱫᱤ ᱵᱟᱭ ᱯᱷᱟᱫᱟ ᱟᱠᱟᱫ, ᱮᱱᱠᱷᱟᱱ ᱫᱚ ᱵᱟᱹᱫᱽ ᱠᱚᱨᱮ ᱫᱟᱜ ᱯᱮᱨᱮᱡ ᱩᱛᱟᱹᱨᱚᱜ ᱜᱮᱭᱟ᱾ ᱛᱮᱦᱮᱧ ᱡᱟᱦᱟᱸ ᱞᱮᱠᱟ, ᱦᱚᱞᱟ ᱠᱷᱚᱱᱟᱜ ᱡᱟᱦᱟᱸ ᱞᱮᱠᱟ ᱫᱟᱜ ᱮ ᱧᱩᱨᱮᱫᱼᱟ ᱛᱟᱵᱚᱱ᱾ ᱟᱨ ᱚᱠᱟ ᱛᱮ ᱵᱟᱢ ᱚᱰᱚᱠ ᱮᱱᱟ? ᱱᱤᱛᱚᱜ ᱪᱷᱚᱠᱚ ᱪᱟᱞᱟᱜ ᱦᱩᱭᱩᱜᱼᱟ᱾ ᱟᱨ ᱫᱟᱠᱟ ᱠᱚᱢ ᱡᱚᱢ ᱠᱮᱜᱼᱟ ᱪᱮ ᱵᱟᱝ? ᱦᱮᱸ, ᱡᱚᱢ ᱫᱚ ᱵᱟᱹᱧ ᱡᱚᱢ ᱟᱠᱟᱫᱼᱟ, ᱡᱚᱢ ᱦᱩᱭᱩᱜᱼᱟ ᱱᱟᱦᱟᱜ᱾ ᱡᱚᱢ ᱦᱩᱭᱩᱜᱼᱟ᱾ ᱟᱫᱚ ᱡᱚᱢ ᱢᱮ, ᱴᱟᱭᱤᱢ ᱠᱚᱢᱟ ᱦᱩᱭᱱᱟ ᱮᱱᱛᱮᱱ᱾ ᱫᱟᱠᱟ ᱠᱚ ᱵᱟᱢ ᱡᱚᱢᱮᱫ ᱛᱮ ᱠᱮᱴᱮᱡ ᱢᱮᱴᱮᱡ ᱜᱮ ᱵᱟᱹᱧ ᱧᱮᱞᱮᱫ ᱢᱮᱭᱟ᱾ ᱫᱟᱠᱟ ᱠᱚ ᱡᱚᱢ ᱩᱛᱟᱹᱨ ᱢᱮ᱾ ᱱᱚᱣᱟ ᱥᱮᱨᱢᱟ ᱫᱟᱜ ᱨᱤᱢᱤᱞ ᱤᱭᱟᱹ ᱛᱮ᱾ ᱪᱮᱫ ᱥᱮᱨᱢᱟ ᱫᱟᱜ ᱨᱤᱢᱤᱞ ᱛᱮ ᱵᱟᱢ ᱡᱚᱢᱮᱫ ᱫᱟᱠᱟ? ᱫᱟᱠᱟ ᱠᱚ ᱡᱚᱢ ᱩᱛᱟᱹᱨ ᱢᱮ᱾ ᱟᱨ ᱛᱮᱦᱮᱧ ᱢᱟ ᱵᱟᱹᱫᱽ ᱥᱮᱫ ᱠᱚᱢᱟ ᱯᱨᱳᱜᱨᱟᱢ ᱢᱟ ᱵᱟᱭ ᱜᱟᱱᱚᱜᱼᱟ, ᱛᱮᱦᱮᱧ ᱫᱚ ᱚᱲᱟᱜ ᱠᱚᱨᱮ ᱜᱮ ᱵᱟᱪᱮ? ᱦᱳᱭ, ᱚᱲᱟᱜ ᱠᱚᱨᱮ᱾ ᱟᱪᱪᱷᱟ᱾ ᱟᱨ ᱱᱚᱜᱼᱚᱭ ᱱᱚᱝᱠᱟ ᱛᱟᱵᱚᱱ ᱟᱞᱮᱭᱟᱜ ᱵᱟᱹᱫᱽ ᱥᱮᱫ ᱦᱮᱡ ᱦᱩᱭ ᱟᱠᱟᱱᱟ ᱱᱤᱛᱚᱜ ᱫᱚ᱾ ᱟᱨ ᱫᱟᱜ ᱡᱟᱹᱯᱩᱫ ᱛᱮ ᱱᱚᱜᱼᱚ ᱱᱚᱝᱠᱟ ᱚᱵᱚᱥᱛᱟ ᱯᱮ ᱧᱮᱞ ᱫᱟᱲᱮᱭᱟᱜ ᱠᱟᱱ ᱜᱮᱭᱟ ᱟᱞᱮᱭᱟᱜ ᱵᱟᱹᱫᱽ ᱠᱚ᱾ ᱱᱚᱣᱟ ᱫᱚ ᱱᱟᱦᱟᱜ ᱟᱞᱮᱭᱟᱜ ᱫᱷᱚᱫᱨᱟ ᱠᱮᱫᱟᱨ ᱠᱟᱱᱟ ᱛᱟᱵᱚᱱ᱾ ᱟᱨ ᱱᱚᱜᱼᱚᱭ ᱱᱚᱣᱟ ᱢᱤᱫᱴᱟᱜ ᱵᱟᱹᱫᱽ ᱟᱨ ᱱᱚᱣᱟ ᱪᱮᱛᱟᱱ ᱵᱟᱹᱫᱽ, ᱱᱚᱰᱮ ᱫᱚ ᱱᱟᱦᱟᱜ ᱫᱷᱚᱫᱨᱟ ᱠᱮᱫᱟᱨ ᱫᱚ ᱟᱞᱮ ᱵᱟᱨᱭᱟ ᱵᱟᱹᱫᱽ ᱜᱮ ᱢᱮᱱᱟᱜᱼᱟ᱾ ᱟᱨ ᱵᱟᱫ ᱵᱟᱹᱠᱤ ᱵᱟᱹᱫᱽ ᱠᱚᱫᱚ ᱛᱟᱵᱚᱱ ᱦᱩᱲᱩ ᱤᱨᱚᱜ ᱠᱚᱫᱚ ᱯᱩᱨᱟᱹ ᱞᱮ ᱪᱟᱵᱟ ᱜᱚᱫ ᱟᱠᱟᱫ, ᱠᱷᱟᱹᱞᱤ ᱡᱚᱡᱚ ᱵᱟᱹᱭᱦᱟᱹᱲ ᱢᱤᱫᱴᱟᱜ ᱢᱮᱱᱟᱜᱼᱟ, ᱟᱨ ᱵᱟᱠᱷᱟᱱ ᱫᱚ ᱟᱞᱮ ᱫᱚ ᱦᱩᱲᱩ ᱤᱨᱚᱜ ᱠᱚᱫᱚ ᱯᱩᱨᱟᱹ ᱪᱟᱵᱟ᱾ ᱟᱨ ᱟᱞᱮ ᱫᱷᱟᱨᱟ ᱯᱟᱥᱟ ᱠᱚᱦᱚᱸ ᱯᱩᱨᱟᱹ ᱦᱩᱲᱩ ᱤᱨᱚᱜ ᱠᱚᱫᱚ ᱪᱟᱵᱟ ᱟᱠᱟᱱᱟ᱾ ᱡᱩᱫᱤ ᱜᱮ ᱱᱚᱝᱠᱟ ᱜᱮ ᱵᱟᱭ ᱫᱟᱜᱟ, ᱮᱱᱠᱷᱟᱱ ᱟᱨ ᱮᱠ ᱦᱟᱯᱛᱟ ᱵᱷᱤᱛᱟᱹᱨ ᱛᱮᱫᱚ ᱟᱞᱮ ᱥᱮᱫ ᱫᱚ ᱯᱩᱨᱟᱹ ᱦᱩᱲᱩ ᱤᱨᱚᱜ ᱫᱚ ᱯᱷᱤᱱᱤᱥ ᱩᱛᱟᱹᱨᱚᱜᱼᱟ᱾ ᱟᱨ ᱱᱚᱜᱼᱚᱭ ᱱᱚᱝᱠᱟ ᱡᱩᱫᱤ ᱡᱟᱹᱯᱩᱫ ᱜᱮᱭᱟ, ᱮᱱᱠᱷᱟᱱ ᱫᱚ ᱵᱟᱭ ᱪᱟᱵᱟᱜᱼᱟ ᱩᱱᱟᱹᱜ ᱞᱚᱜᱚᱱ ᱫᱚ ᱛᱟᱵᱚᱱ᱾ ᱟᱫᱚ ᱱᱚᱜᱼᱚᱭ ᱱᱚᱝᱠᱟ ᱦᱩᱲᱩ ᱠᱚ ᱯᱩᱨᱟᱹ ᱫᱟᱜ ᱨᱮ ᱡᱚᱰᱚ ᱵᱚᱰᱚ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚᱭ ᱱᱚᱝᱠᱟ ᱟᱹᱰᱤ ᱢᱩᱥᱠᱤᱞ ᱜᱮᱢ ᱵᱩᱡᱷᱟᱹᱣᱟ᱾ ᱪᱟᱹᱥᱤ ᱦᱚᱯᱚᱱ ᱱᱚᱜᱼᱚᱭ ᱱᱚᱝᱠᱟ ᱦᱩᱲᱩ ᱠᱚᱦᱚᱸ ᱵᱟᱭ ᱪᱟᱥ ᱥᱟᱱᱟ ᱜᱚᱫ ᱢᱮᱭᱟ ᱛᱟᱵᱚᱱ, ᱢᱤᱫ ᱫᱷᱟᱣᱢ ᱩᱭᱦᱟᱹᱨ ᱠᱷᱟᱱ ᱫᱚ᱾ ᱟᱨ ᱱᱚᱣᱟ ᱦᱚᱸ ᱯᱩᱨᱟᱹᱯᱩᱨᱤ ᱵᱤᱞᱤ ᱩᱛᱟᱹᱨ ᱟᱠᱟᱱᱟ᱾ ᱟᱨ ᱱᱚᱣᱟ ᱵᱟᱹᱫᱽ ᱨᱮᱦᱚᱸ ᱯᱩᱨᱟᱹ ᱫᱟᱜ ᱠᱚᱫᱚ ᱯᱩᱨᱟᱹ ᱡᱚᱰᱚ ᱥᱚᱰᱚ ᱟᱠᱟᱱᱟ᱾ ᱫᱟᱜ ᱠᱚᱫᱚ ᱯᱩᱨᱟᱹ ᱯᱮᱨᱮᱡ ᱟᱠᱟᱱᱟ ᱱᱚᱣᱟ ᱵᱟᱹᱫᱽ ᱨᱮᱦᱚᱸ, ᱚᱱᱮ ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱫᱚ ᱱᱟᱦᱟᱜ ᱟᱞᱮᱭᱟᱜ ᱵᱟᱹᱫᱽ ᱫᱚ ᱵᱟᱝ ᱠᱟᱱᱟ᱾ ᱱᱚᱣᱟ ᱫᱚ ᱦᱩᱲᱩ ᱠᱚᱫᱚ ᱠᱚᱰᱨᱟ ᱦᱩᱭ ᱟᱠᱟᱱᱟ ᱱᱚᱣᱟ ᱦᱚᱸ᱾ ᱟᱨ ᱫᱟᱜ, ᱟᱨ ᱵᱟᱹᱫᱽ ᱨᱮ ᱱᱚᱜᱼᱚ ᱱᱚᱝᱠᱟ ᱫᱟᱜ ᱢᱮᱱᱟᱜ ᱜᱮᱭᱟ, ᱚᱱᱟ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱰᱟᱣᱨᱟ ᱩᱛᱟᱹᱨ ᱟᱠᱟᱱᱟ᱾ ᱟᱨ ᱢᱚᱥᱚᱢ ᱢᱟ ᱢᱚᱥᱚᱢ ᱚᱱᱮ ᱚᱱᱠᱟ ᱯᱷᱟᱫᱟᱭᱮᱜᱼᱟ ᱪᱮ ᱵᱟᱭ ᱯᱷᱟᱫᱟᱭᱮᱜᱼᱟ ᱛᱟᱵᱚᱱ᱾ ᱟᱨ ᱟᱞᱮ ᱚᱲᱟᱜ ᱫᱚ ᱱᱟᱦᱟᱜ ᱮᱱᱮ ᱛᱟᱨᱟ ᱚᱱᱛᱮ ᱨᱮ ᱢᱮᱱᱟᱜᱼᱟ᱾ ᱟᱨ ᱮᱱᱛᱮ ᱫᱚ ᱱᱟᱦᱟᱜ ᱯᱟᱲᱟᱜ ᱠᱟᱱᱟ ᱵᱚᱫᱲᱟ, ᱵᱚᱫᱲᱟ ᱟᱹᱛᱩ᱾ ᱟᱨ ᱮᱱᱛᱮ ᱧᱮᱞᱚᱜ ᱠᱟᱱ ᱫᱚ, ᱚᱱᱟ ᱰᱩᱝᱨᱤ ᱞᱮᱠᱟ ᱧᱮᱞᱚᱜ ᱠᱟᱱ ᱫᱚ, ᱚᱱᱟ ᱫᱚ ᱠᱟᱹᱲᱤ ᱴᱚᱞᱟ ᱟᱹᱛᱩ ᱱᱟᱦᱟᱜ ᱯᱟᱲᱟᱜ ᱠᱟᱱᱟ ᱛᱟᱵᱚᱱ᱾ ᱟᱨ ᱦᱟᱱᱛᱮ ᱡᱟᱦᱟᱸ ᱧᱮᱞᱚᱜ ᱠᱟᱱᱟ, ᱚᱱᱟ ᱫᱚ ᱵᱩᱰᱷᱟᱹᱨᱟᱲᱟ ᱵᱩᱨᱩ ᱠᱟᱱᱟ᱾ ᱮᱱᱛᱮ ᱠᱚᱫᱚ ᱱᱟᱦᱟᱜ ᱪᱟᱹᱱᱫᱤ ᱠᱷᱩᱢᱟᱹᱱ ᱟᱹᱛᱩ ᱠᱚ ᱢᱮᱱᱟᱜᱼᱟ ᱛᱟᱵᱚᱱ᱾ ᱟᱫᱚ ᱱᱚᱜᱼᱚᱭ ᱱᱚᱝᱠᱟ ᱛᱤᱥ ᱩᱛᱟᱹᱨ ᱫᱟᱜ ᱮ ᱪᱟᱵᱟᱭᱟ, ᱮᱱᱛᱮ ᱟᱹᱰᱤ ᱢᱩᱥᱠᱤᱞ ᱜᱮᱢ ᱵᱩᱡᱷᱟᱹᱣᱟ᱾ ᱟᱨ ᱛᱟᱵᱚᱱ ᱚᱱᱮ ᱚᱱᱠᱟ ᱵᱟᱹᱫᱽ ᱠᱚᱢᱟᱧ ᱫᱮᱠᱷᱟᱣ ᱵᱟᱲᱟᱣᱟᱫ ᱯᱮᱭᱟ᱾ ᱫᱟᱜ ᱛᱮᱢᱟ ᱯᱩᱨᱟᱹ ᱵᱟᱹᱫᱽ ᱠᱚᱢᱟ ᱟᱹᱰᱤ ᱚᱵᱚᱥᱛᱟ ᱠᱷᱟᱨᱟᱯ ᱜᱮ ᱢᱮᱱ ᱞᱮᱠᱷᱟᱱ ᱢᱟ ᱪᱚᱲᱟᱜᱼᱟ᱾ ᱟᱫᱚ ᱟᱨ ᱵᱟᱨ ᱯᱮ ᱫᱤᱱ ᱵᱷᱤᱛᱟᱹᱨ ᱛᱮᱫᱚ ᱩᱨᱤᱡ ᱫᱚ ᱱᱟᱦᱟᱜ ᱞᱮ ᱪᱟᱵᱟ ᱩᱛᱟᱹᱨ ᱜᱚᱫ ᱜᱮᱭᱟ᱾ ᱟᱫᱚ ᱱᱚᱜᱼᱚ ᱱᱚᱝᱠᱟ ᱫᱟᱜ ᱮ ᱧᱩᱨ ᱠᱷᱟᱱ ᱫᱚ ᱛᱟᱵᱚᱱ ᱢᱩᱥᱠᱤᱞ ᱧᱚᱜᱚᱜ ᱜᱮᱭᱟ᱾ ᱟᱫᱚ ᱪᱟᱸᱫᱚ ᱵᱚᱸᱜᱟ ᱦᱚᱸ ᱪᱮᱫ ᱮᱢ ᱢᱮᱛᱟᱭᱟ, ᱫᱟᱜ ᱢᱟ ᱧᱩᱨ ᱩᱛᱟᱹᱨᱮᱜᱼᱟ ᱟᱨ ᱢᱟᱱᱟ ᱢᱟ ᱵᱟᱭ ᱜᱟᱱᱚᱜᱼᱟ, ᱚᱱᱟ ᱢᱟ ᱪᱟᱸᱫᱚ ᱵᱚᱸᱜᱟ ᱦᱟᱜ ᱪᱮᱛᱟᱱ ᱨᱮᱜᱮ ᱛᱟᱵᱚᱱ᱾ ᱟᱫᱚ ᱩᱲᱤᱭᱟ ᱢᱮᱱ ᱠᱟᱛᱷᱟ ᱛᱮ ᱵᱷᱚᱜᱚᱵᱟᱱ ᱡᱟᱦᱟᱸ ᱠᱚᱨᱚᱱᱛᱮ ᱯᱨᱟᱬᱤᱨᱚ ᱢᱚᱝᱜᱚᱞ ᱯᱟᱭ᱾ ᱟᱫᱚ ᱟᱵᱚᱣᱟᱜ ᱵᱷᱟᱹᱞᱟᱹᱭ, ᱢᱟᱹᱱᱢᱤᱭᱟᱜ ᱵᱷᱟᱹᱞᱟᱹᱭ ᱵᱟᱠᱷᱨᱟ ᱜᱮ ᱪᱟᱸᱫᱚ ᱵᱚᱸᱜᱟ ᱦᱚᱸ ᱢᱟ ᱫᱚᱥ ᱢᱟ ᱵᱟᱭ ᱜᱟᱱᱚᱜᱼᱟ᱾ ᱟᱫᱚ ᱴᱷᱤᱠ ᱜᱮᱭᱟ, ᱛᱤᱱᱟᱹᱜ ᱵᱷᱳᱨ ᱫᱟᱜ ᱧᱩᱨᱮᱜᱼᱟ ᱦᱟᱯᱮ ᱧᱮᱞᱟᱵᱚ ᱚᱠᱛᱚ ᱜᱮ ᱚᱱᱟ ᱫᱚ, ᱟᱨ ᱛᱤᱱᱟᱹᱜ ᱫᱤᱱ ᱯᱚᱨᱮ ᱪᱟᱵᱟᱭᱮᱜᱼᱟ ᱮᱱᱛᱮ ᱫᱟᱜ ᱦᱚᱸ᱾ ᱟᱨ ᱱᱩᱠᱩ ᱛᱟᱨᱟ ᱱᱟᱦᱟᱜ ᱛᱟᱵᱚᱱ ᱟᱞᱮᱨᱮᱱ ᱰᱟᱹᱝᱨᱤ ᱫᱚ, ᱩᱱᱤ ᱫᱚ ᱟᱨᱟᱜᱤᱡ ᱠᱟᱱᱟᱭ, ᱦᱟᱹᱱᱤ ᱯᱩᱸᱰᱤᱡ, ᱟᱨ ᱦᱟᱹᱱᱤ ᱫᱚ ᱦᱟᱱᱛᱮ ᱨᱮᱫᱚ ᱢᱤᱦᱩ ᱠᱟᱱᱟᱭ, ᱵᱟᱭ ᱧᱮᱞ ᱴᱷᱤᱠᱟᱹᱜ ᱠᱟᱱᱟ᱾ ᱤᱧ ᱟᱭᱳ ᱱᱟᱦᱟᱜ ᱜᱩᱯᱤ ᱟᱠᱟᱫ ᱠᱚᱣᱟ᱾ ᱟᱨ ᱱᱩᱜᱼᱩ ᱱᱩᱭ ᱟᱨᱟᱜ ᱰᱟᱹᱝᱨᱤ ᱫᱚ ᱟᱹᱰᱤ ᱨᱟᱹᱜᱤᱭᱟ ᱛᱟᱵᱚᱱ, ᱤᱧ ᱦᱚᱸ ᱵᱟᱭ ᱵᱚᱛᱚᱨ ᱵᱟᱲᱟᱧᱟ, ᱨᱚᱜ ᱩᱛᱟᱹᱨᱤᱧᱟᱭ᱾ ᱟᱨ ᱚᱠᱟᱭᱮᱱ ᱪᱚᱝ ᱤᱧ ᱟᱭᱳ ᱫᱚ ᱦᱟᱱᱮ ᱚᱲᱟᱜ ᱥᱮᱫ ᱮ ᱥᱮᱱ ᱟᱠᱟᱱᱟ, ᱯᱟᱞᱮᱫ ᱦᱤᱡᱩᱜ ᱠᱟᱱᱟ ᱱᱟᱦᱟᱜ᱾ ᱟᱨ ᱱᱮᱛᱟᱨ ᱢᱟ ᱜᱷᱩᱴᱩ ᱠᱮᱫᱟᱨ ᱠᱚᱫᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱟᱞᱮ ᱥᱮᱫ ᱫᱚ ᱯᱩᱨᱟᱹᱯᱩᱨᱤ ᱦᱩᱲᱩ ᱤᱨᱚᱜ ᱠᱚᱫᱚ ᱪᱟᱵᱟ ᱟᱠᱟᱱᱟ, ᱠᱷᱟᱹᱞᱤ ᱵᱟᱹᱭᱦᱟᱹᱲ ᱠᱮᱫᱟᱨ ᱜᱮ ᱱᱟᱦᱟᱜ ᱵᱟᱹᱠᱤ ᱟᱠᱟᱱᱟ ᱟᱞᱮ ᱥᱮᱫ ᱫᱚ, ᱵᱟᱠᱷᱟᱱ ᱯᱩᱨᱟᱹ ᱪᱟᱵᱟ᱾ ᱟᱨ ᱧᱮᱞ ᱧᱮᱞ ᱛᱮ ᱛᱟᱵᱚᱱ ᱟᱹᱭᱩᱵ ᱜᱚᱫ ᱮᱱᱟ, 5 ᱵᱟᱡᱮ ᱴᱟᱭᱤᱢ ᱫᱚ ᱥᱟᱰᱮ ᱠᱟᱱᱟ᱾ ᱟᱨ ᱛᱮᱦᱮᱧ ᱫᱚ ᱚᱲᱟᱜ ᱨᱮᱜᱮ ᱜᱚᱴᱟ ᱥᱤᱧ ᱢᱤᱱᱟᱹᱧᱟ, ᱚᱠᱟ ᱛᱮᱦᱚᱸ ᱵᱟᱹᱧ ᱥᱮᱱ ᱟᱠᱟᱱᱟ᱾ ᱟᱨ ᱱᱚᱜᱼᱚᱭ ᱱᱚᱝᱠᱟ ᱫᱟᱜ ᱡᱷᱤᱯᱤᱨ ᱡᱟᱹᱲᱤ ᱫᱟᱜ ᱫᱚ ᱛᱟᱵᱚᱱ ᱚᱠᱟ ᱛᱮᱢ ᱥᱮᱱᱚᱜᱼᱟ, ᱵᱟᱨᱦᱮ ᱚᱰᱚᱠ ᱦᱚᱸ ᱵᱟᱭ ᱜᱟᱱᱚᱜ ᱠᱟᱱᱟ᱾ ᱟᱨ ᱵᱚᱞ ᱮᱱᱮᱡ ᱠᱚᱦᱚᱸ ᱵᱟᱹᱧ ᱥᱮᱱ ᱟᱠᱟᱱᱟ, ᱦᱟᱱᱟ ᱯᱤᱸᱰᱟᱹᱨ ᱜᱟᱹᱰᱭᱟᱹ ᱯᱚᱨᱮ ᱫᱚ ᱤᱧᱟᱹᱜ ᱦᱚᱲᱢᱚ ᱱᱟᱥᱮᱱᱟᱜ ᱰᱮᱢᱮᱡᱽ ᱫᱷᱟᱨᱟ, ᱠᱷᱩᱨᱟᱹᱣ ᱫᱷᱟᱨᱟᱧ ᱵᱩᱡᱷᱟᱹᱣᱮᱫᱼᱟ ᱛᱟᱵᱚᱱ᱾ ᱢᱟᱱᱮ ᱚᱱᱠᱟ ᱫᱟᱬᱟ ᱵᱟᱲᱟ ᱠᱚᱫᱚ ᱚᱱᱠᱟ ᱫᱚ ᱜᱟᱱᱚᱜ ᱠᱟᱱ ᱜᱮᱭᱟ, ᱠᱷᱟᱹᱞᱤ ᱵᱚᱞ ᱮᱱᱮᱡ ᱵᱟᱠᱷᱨᱟ ᱯᱷᱤᱴ ᱱᱟᱦᱟᱜ ᱵᱟᱹᱪᱩᱜ ᱤᱧᱟ, ᱱᱟᱥᱮᱱᱟᱜ ᱨᱮᱥᱴ ᱧᱚᱜᱟᱹᱧ, ᱛᱚᱵᱮ ᱩᱛᱟᱹᱨ ᱯᱷᱤᱴᱚᱜ ᱟᱹᱧ, ᱛᱚᱵᱮ ᱩᱛᱟᱹᱨᱤᱧ ᱮᱱᱮᱡᱼᱟ ᱛᱟᱵᱚᱱ᱾ ᱟᱹᱰᱤ ᱰᱮᱢᱮᱡᱽ ᱜᱮ ᱤᱧᱟᱹᱜ ᱦᱚᱲᱢᱚ ᱫᱤᱱ ᱜᱮ ᱦᱟᱱᱟ ᱱᱟᱣᱟ ᱴᱟᱴᱠᱟᱭ ᱪᱮᱫ ᱪᱚᱝ ᱪᱤᱠᱟᱹᱜᱼᱟ᱾ ᱟᱫᱚ ᱚᱱᱮ ᱚᱱᱠᱟ ᱛᱟᱵᱚᱱ ᱚᱲᱟᱜ ᱨᱮᱜᱮ ᱱᱚᱜᱼᱚ ᱱᱚᱝᱠᱟ ᱫᱟᱜ ᱡᱟᱹᱯᱩᱫ ᱜᱮ ᱛᱤᱥᱮ ᱪᱟᱵᱟ ᱟᱵᱚᱱ ᱠᱟᱱᱟ᱾ ᱮᱱᱛᱮᱫ ᱪᱟᱹᱥᱤ ᱢᱟ ᱟᱹᱰᱤ ᱡᱳᱨ ᱦᱟᱞᱮ ᱰᱷᱟᱞᱮ ᱨᱮ ᱱᱤᱛᱚᱜ ᱢᱟ ᱟᱹᱰᱤ ᱢᱩᱥᱠᱤᱞ ᱜᱮᱢ ᱵᱩᱡᱷᱟᱹᱣᱟ᱾ ᱟᱨ ᱱᱚᱜᱼᱚ ᱱᱚᱝᱠᱟ ᱛᱟᱵᱚᱱ ᱫᱟᱜ ᱡᱟᱹᱯᱩᱫ ᱟᱞᱮ ᱠᱟᱫᱚᱬᱮ ᱪᱷᱚᱠᱚ ᱦᱮᱡ ᱦᱩᱭ ᱟᱠᱟᱱᱟ᱾ ᱴᱟᱭᱤᱢ ᱫᱚ ᱱᱤᱛᱚᱜ 6 ᱵᱟᱡᱮ ᱥᱟᱰᱮ ᱠᱟᱱᱟ, ᱟᱨ 6 ᱵᱟᱡᱮ ᱠᱷᱟᱱ ᱜᱮ ᱱᱮᱛᱟᱨ ᱫᱤᱱ ᱢᱟ ᱟᱹᱰᱤ ᱞᱚᱜᱚᱱ ᱟᱹᱭᱩᱵᱚᱜᱼᱟ᱾ ᱟᱫᱚ ᱪᱷᱳᱞᱟ ᱠᱚᱫᱚ ᱡᱚᱢ ᱵᱟᱲᱟ ᱦᱩᱭᱱᱟ, ᱟᱫᱚ ᱵᱚᱠᱚᱧ ᱥᱟᱞᱟᱜ ᱟᱹᱰᱤ ᱫᱤᱱ ᱯᱚᱨᱮ ᱧᱟᱯᱟᱢ ᱦᱩᱭᱱᱟ᱾ ᱟᱨ ᱵᱚᱠᱚᱧ ᱪᱮᱫ ᱞᱮᱠᱟ? ᱴᱷᱤᱠ ᱜᱮᱭᱟ᱾ ᱟᱨ ᱵᱤᱡᱽᱱᱮᱥ ᱠᱚ ᱛᱟᱡᱟ ᱜᱮ ᱪᱟᱹᱞᱩ ᱠᱟᱱᱟ ᱛᱚ ᱱᱚᱣᱟ ᱫᱟᱜ ᱡᱟᱹᱯᱩᱫ ᱨᱮ? ᱛᱟᱡᱟ ᱜᱮ ᱯᱩᱨᱟᱹ ᱠᱷᱟᱛᱨᱟ ᱪᱟᱹᱞᱩ ᱠᱟᱱᱟ᱾ ᱟᱫᱚ ᱵᱚᱠᱚᱧ ᱵᱟᱢ ᱢᱟᱜᱟ ᱵᱟᱲᱟᱭ ᱫᱚ, ᱱᱚᱜᱼᱚ ᱱᱚᱝᱠᱟ ᱮᱠᱞᱟ ᱜᱮᱢ ᱡᱚᱢᱟ, ᱯᱷᱚᱜᱚ ᱴᱮᱞᱮᱢ ᱵᱚᱞᱚᱱᱟ ᱮᱠᱞᱟ ᱜᱮ, ᱦᱩᱯᱩᱡ ᱫᱷᱟᱨᱟ᱾ ᱤᱧᱮᱢ ᱵᱟᱭᱠᱟᱴ ᱜᱚᱡ ᱠᱟᱱᱟ᱾ ᱟᱫᱚ ᱫᱟᱫᱟ, ᱟᱢ ᱫᱚ ᱵᱟᱢ ᱥᱮᱴᱮᱨ ᱧᱚᱜ ᱞᱮᱱᱟ ᱪᱮ, ᱚᱱᱟ ᱪᱤᱠᱟᱹᱧ ᱵᱟᱭᱠᱟᱴ ᱧᱚᱜ ᱠᱟᱜ ᱢᱮᱭᱟ᱾ ᱟᱪᱪᱷᱟ᱾ ᱦᱳᱴᱮᱞ ᱮᱠᱞᱟ ᱜᱮ ᱵᱚᱞᱚ ᱦᱩᱭᱱᱟ᱾ ᱟᱪᱪᱷᱟ, ᱪᱮᱫ ᱞᱮᱠᱟ? ᱚᱠᱟ ᱠᱚᱨᱮᱢ ᱛᱟᱦᱮᱸ ᱠᱟᱱᱟ ᱱᱚᱣᱟ ᱵᱚᱨᱥᱤ? ᱧᱮᱞ ᱜᱮ ᱵᱟᱢ ᱧᱮᱞ ᱵᱟᱲᱟᱜ ᱠᱟᱱ ᱮᱱᱛᱮ? ᱵᱚᱞ ᱮᱱᱮᱡ ᱠᱚᱜᱮ᱾ ᱵᱚᱞ ᱮᱱᱮᱡ ᱯᱩᱨᱟᱹᱢ ᱡᱳᱨᱥᱳᱨ ᱟᱠᱟᱜᱼᱟ? ᱦᱳᱭ᱾ ᱟᱪᱪᱷᱟ᱾ ᱟᱨ ᱪᱮᱫ ᱞᱮᱠᱟ ᱫᱟᱫᱟ? ᱤᱧᱟᱹᱜ ᱫᱟᱫᱟ ᱢᱟᱱᱮ ᱵᱷᱤᱰᱤᱭᱳ ᱨᱮ ᱟᱹᱰᱤ ᱫᱤᱱ ᱯᱚᱨᱮ, ᱟᱹᱰᱤ ᱥᱮᱫᱟᱭ ᱯᱚᱨᱮᱧ ᱧᱟᱢᱮ ᱠᱟᱱᱟ᱾ ᱡᱚᱦᱟᱨ ᱜᱮ ᱥᱟᱱᱟᱢ ᱠᱚ᱾ ᱟᱨ ᱪᱮᱫ ᱞᱮᱠᱟ, ᱱᱟᱯᱟᱭ ᱵᱟᱲᱟ ᱜᱮ? ᱦᱚᱸ, ᱱᱟᱯᱟᱭ ᱵᱟᱲᱟ ᱜᱮ᱾ ᱟᱪᱪᱷᱟ᱾ ᱟᱨ ᱱᱚᱜᱼᱚᱭ ᱫᱟᱜ ᱡᱟᱹᱯᱩᱫ ᱨᱮ ᱱᱚᱜᱼᱚᱭ ᱪᱷᱳᱞᱟ ᱡᱚᱢ ᱠᱚ ᱦᱮᱡ ᱦᱩᱭ ᱠᱟᱱᱟ᱾ ᱪᱷᱳᱞᱟ ᱡᱚᱢ ᱵᱟᱪᱮ, ᱦᱳᱭᱛᱚ᱾ ᱟᱹᱰᱤ ᱠᱮᱴᱮᱡ, ᱟᱨ ᱪᱮᱫ ᱨᱟᱵᱟᱝ ᱚᱱᱟᱛᱮ᱾ ᱨᱟᱵᱟᱝ ᱢᱟ ᱨᱟᱵᱟᱝ ᱠᱟᱱ ᱜᱮᱭᱟ, ᱨᱟᱵᱟᱝ ᱫᱤᱱ ᱠᱟᱱ ᱜᱮᱭᱟ, ᱫᱟᱜ ᱢᱟ ᱵᱟᱭ ᱛᱷᱤᱨᱟ ᱱᱟᱦᱟᱜ, ᱟᱨ ᱵᱟᱨ ᱯᱮ ᱫᱤᱱ ᱯᱚᱨᱮ ᱜᱮ ᱡᱟᱦᱟᱸ ᱱᱤᱭᱩᱡᱽ ᱠᱚᱨᱮ ᱵᱟᱰᱟᱭᱚᱜ ᱠᱟᱱᱟ᱾ ᱦᱚᱸ, ᱟᱨ ᱵᱟᱨᱥᱤᱧ ᱯᱮ ᱫᱤᱱ ᱠᱷᱟᱱ ᱪᱟᱵᱟᱭᱟ ᱪᱟᱵᱟ ᱫᱚ᱾ ᱟᱪᱪᱷᱟ᱾ ᱟᱫᱚ ᱴᱷᱤᱠ ᱜᱮᱭᱟ, ᱚᱲᱟᱜ ᱠᱚᱨᱮ ᱱᱟᱯᱟᱭ ᱵᱟᱲᱟ ᱜᱮᱛᱚ? ᱦᱚᱸ, ᱱᱟᱯᱟᱭ ᱵᱟᱲᱟ ᱜᱮ᱾ ᱟᱪᱪᱷᱟ, ᱴᱷᱤᱠ ᱜᱮᱭᱟ᱾ ᱟᱨ ᱫᱟᱫᱟ ᱪᱮᱫ ᱞᱮᱠᱟ, ᱱᱟᱯᱟᱭ ᱜᱮᱛᱚ? ᱪᱷᱳᱞᱟ ᱠᱚᱢ ᱡᱚᱢ ᱵᱟᱲᱟ ᱜᱚᱫ ᱠᱮᱜᱼᱟ? ᱦᱳᱭ᱾ ᱦᱮᱸ? ᱟᱨ ᱱᱩᱭ ᱜᱮ ᱱᱟᱦᱟᱜ ᱪᱤᱱᱦᱟᱹᱣ ᱧᱚᱜ ᱠᱚᱣᱟ ᱯᱮ ᱵᱮᱥ ᱴᱷᱤᱠ, ᱟᱞᱮ ᱠᱟᱫᱚᱬᱮ ᱟᱹᱛᱩ ᱨᱤᱱᱤᱡ ᱠᱟᱱᱟᱭ, ᱡᱚᱛᱚ ᱠᱷᱚᱱᱟᱜ ᱢᱟᱱᱮ ᱟᱞᱮ ᱞᱟᱹᱴᱩ ᱢᱟᱨᱟᱝ ᱦᱚᱲ ᱠᱟᱱᱟᱭ᱾ ᱱᱩᱭ ᱜᱮ ᱦᱚᱲ ᱠᱚ ᱵᱟᱭ ᱟᱲᱟᱜᱮᱫ ᱛᱮ ᱟᱞᱮ ᱠᱚ ᱵᱟᱹᱦᱩ ᱠᱚ ᱵᱟᱞᱮ ᱟᱹᱜᱩ ᱫᱟᱲᱮᱭᱟᱠᱚ ᱠᱟᱱᱟ, ᱟᱫᱚ ᱱᱩᱭ ᱦᱚᱸ ᱰᱟᱺᱜᱩᱣᱟᱹ ᱜᱮᱭᱟᱭ᱾ ᱟᱫᱚ ᱫᱟᱫᱟ ᱪᱮᱫ ᱞᱮᱠᱟ? ᱠᱷᱚᱵᱚᱨ ᱠᱚ ᱞᱟᱹᱭ ᱧᱚᱜ ᱢᱮ, ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱠᱷᱚᱵᱚᱨ ᱠᱚ ᱱᱟᱯᱟᱭ ᱵᱟᱲᱟ ᱜᱮ᱾ ᱦᱳᱭ᱾ ᱟᱨ ᱱᱚᱣᱟ ᱫᱟᱜ ᱡᱟᱹᱯᱩᱫ ᱨᱮᱱᱟᱜ ᱠᱷᱚᱵᱚᱨ ᱠᱚ ᱞᱟᱹᱭ ᱧᱚᱜ ᱢᱮ, ᱦᱤᱞᱤ ᱠᱚ ᱵᱟᱹᱦᱩ ᱠᱚ ᱪᱮᱫ ᱞᱮᱠᱟ ᱢᱮᱱᱟᱜ ᱠᱚᱣᱟ? ᱫᱟᱜ ᱡᱟᱹᱯᱩᱫ ᱨᱮ ᱟᱹᱰᱤ ᱡᱳᱨᱮ ᱚᱱᱛᱚ ᱥᱚᱱᱛᱚ ᱟᱠᱟᱫ ᱵᱚᱱᱟ, ᱟᱨ ᱦᱩᱲᱩ ᱠᱚᱦᱚᱸ ᱵᱚ ᱤᱨ ᱵᱷᱤᱸᱫᱟᱹᱲ ᱪᱟᱵᱟ ᱟᱠᱟᱫᱼᱟ, ᱟᱨ ᱫᱟᱜ ᱮ ᱟᱹᱰᱤ ᱡᱳᱨᱮ ᱢᱩᱥᱠᱤᱞ ᱟᱠᱟᱫ ᱵᱚᱱᱟ, ᱟᱨ ᱨᱟᱵᱟᱝ ᱠᱟᱱᱟ ᱱᱤᱛᱚᱜ ᱢᱟ ᱱᱟᱦᱟᱜ᱾ ᱦᱳᱭ ᱛᱚ, ᱟᱫᱚ ᱱᱚᱜᱼᱚ ᱱᱚᱝᱠᱟ ᱱᱟᱦᱟᱜ ᱱᱩᱭ ᱫᱚ ᱟᱞᱮ ᱴᱚᱞᱟ ᱠᱷᱚᱱᱟᱜ ᱞᱟᱛᱟᱨ ᱫᱷᱟᱨᱟᱭᱤᱡ ᱠᱟᱱᱟᱭ, ᱟᱞᱮ ᱜᱮ ᱢᱤᱫ ᱫᱷᱟᱣ ᱛᱮᱞᱮ ᱦᱮᱡ ᱮᱱᱟ ᱪᱷᱳᱞᱟ ᱡᱚᱢ ᱠᱚ᱾ ᱟᱫᱚ ᱱᱩᱭ ᱫᱟᱫᱟ ᱦᱚᱲ ᱜᱮ ᱵᱟᱹᱦᱩ ᱠᱚ ᱵᱟᱭ ᱟᱹᱜᱩ ᱟᱠᱟᱫ ᱠᱚᱣᱟ, ᱱᱩᱭ ᱦᱚᱸ ᱵᱚᱭᱚᱥ ᱠᱚᱦᱚᱸ ᱞᱟᱦᱟ ᱤᱫᱤ ᱜᱚᱫᱚᱜ ᱠᱟᱱᱟ ᱯᱟᱪᱷᱮ᱾ ᱵᱟᱹᱦᱩ ᱠᱚᱵᱚ ᱧᱟᱢ ᱩᱛᱟᱹᱨᱟ ᱢᱟᱪᱮ ᱟᱢ ᱦᱚᱸ? ᱦᱳᱭ, ᱟᱹᱜᱩ ᱩᱛᱟᱹᱨ ᱠᱚᱣᱟ ᱱᱤᱛᱚᱜ ᱫᱚ ᱥᱚᱢᱚᱭ ᱠᱚ ᱥᱮᱴᱮᱨ ᱮᱱᱟ ᱟᱵᱚᱣᱟᱜ᱾ ᱟᱪᱪᱷᱟ, ᱟᱪᱪᱷᱟ, ᱴᱷᱤᱠ ᱜᱮᱭᱟ᱾ ᱦᱳᱭ᱾ ᱦᱳᱭ ᱛᱚ᱾ ᱦᱮᱸ᱾ ᱟᱫᱚ ᱚᱱᱮ ᱚᱱᱠᱟ ᱛᱟᱵᱚᱱ ᱠᱷᱚᱵᱚᱨ ᱠᱚᱢᱟ ᱫᱟᱜ ᱡᱟᱹᱯᱩᱫ ᱛᱮ ᱟᱞᱮ ᱫᱤᱥᱚᱢ ᱢᱟ ᱚᱱᱮ ᱚᱱᱠᱟ ᱯᱩᱨᱟᱹ ᱠᱷᱟᱨᱟᱯ ᱜᱮ ᱫᱤᱥᱚᱢ ᱫᱩᱱᱤᱭᱟᱹ, ᱟᱹᱰᱤ ᱢᱩᱥᱠᱤᱞ ᱜᱮᱢ ᱵᱩᱡᱷᱟᱹᱣᱟ᱾ ᱟᱨ ᱫᱟᱜ ᱜᱮ ᱱᱟᱦᱟᱜ ᱛᱤᱥᱮ ᱪᱟᱵᱟᱭᱟ, ᱵᱟᱨ ᱯᱮ ᱫᱤᱱ ᱯᱚᱨᱮ ᱩᱛᱟᱹᱨ ᱱᱟᱦᱟᱜ ᱪᱟᱵᱟᱭᱟ ᱯᱟᱞᱮ, ᱚᱱᱠᱟ ᱱᱟᱦᱟᱜ ᱱᱤᱭᱩᱡᱽ ᱠᱚᱨᱮ ᱠᱷᱚᱵᱚᱨ ᱢᱟ ᱵᱟᱰᱟᱭᱚᱜ ᱠᱟᱱᱟ᱾ ᱟᱨ ᱤᱧ ᱦᱚᱸ ᱛᱟᱵᱚᱱ ᱵᱚᱞ ᱮᱱᱮᱡ ᱠᱚᱦᱚᱸ ᱵᱟᱹᱧ ᱥᱮᱱ ᱟᱠᱟᱱᱟ ᱚᱠᱟ ᱨᱮᱦᱚᱸ, ᱤᱧᱟᱹᱜ ᱦᱚᱲᱢᱚ ᱦᱚᱸ ᱱᱟᱥᱮᱱᱟᱜ ᱠᱟᱹᱴᱤᱡ ᱠᱷᱩᱵᱽᱨᱟᱹᱣ ᱧᱚᱜ ᱠᱟᱱᱟ, ᱩᱱᱟᱹᱜ ᱯᱷᱤᱴ ᱵᱟᱹᱪᱩᱜ ᱤᱧᱟ ᱱᱤᱛᱚᱜ ᱫᱚ, ᱨᱮᱥᱴ ᱧᱚᱜ ᱦᱩᱭᱩᱜ ᱵᱟᱨ ᱯᱮ ᱫᱤᱱ ᱜᱟᱱ, ᱛᱚᱵᱮ ᱩᱛᱟᱹᱨ ᱤᱧ ᱦᱚᱧ ᱮᱱᱮᱡᱼᱟ᱾ ᱟᱫᱚ ᱴᱷᱤᱠ ᱜᱮᱭᱟ, ᱚᱱᱮ ᱚᱱᱠᱟ ᱫᱤᱥᱚᱢ ᱫᱩᱱᱤᱭᱟᱹ ᱢᱟ ᱠᱷᱟᱨᱟᱯ ᱜᱮ ᱫᱟᱜ ᱡᱟᱹᱯᱩᱫ ᱛᱮ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮ ᱥᱟᱱᱟᱢ ᱠᱚᱜᱮ ᱢᱟ ᱤᱧ ᱯᱟᱦᱴᱟ ᱥᱮᱫ ᱠᱷᱚᱱᱟᱜ ᱡᱚᱦᱟᱨ᱾